ᱵᱤᱞᱟᱹᱛ ᱠᱚᱫᱚ ᱦᱩᱭᱱᱟ᱾ ᱯᱞᱤᱡ ᱡᱚᱛᱚ ᱠᱚᱜᱮ ᱟᱹᱞᱤᱧᱟᱜ ᱢᱟᱥᱮ ᱛᱟᱦᱞᱮ ᱪᱮᱫ ᱞᱮᱠᱟ ᱯᱮ ᱟᱹᱭᱠᱟᱹᱣ ᱫᱟ? ᱟᱹᱭᱠᱟᱹᱣ ᱫᱟ? ᱢᱟᱥᱮ ᱢᱮ᱾ ᱟᱨ ᱮᱱᱟᱝ? ᱨᱟᱦᱟᱜ ᱠᱟᱱᱟ᱾ ᱟᱨ ᱱᱤᱛᱚᱜ ᱨᱟᱦᱟ ᱢᱮᱱᱟᱜ ᱜᱮᱭᱟ? ᱱᱤᱛᱚᱜ ᱵᱟᱝ ᱨᱟᱦᱟᱜ ᱠᱟᱱ ᱛᱟᱢᱟ? ᱟᱨ ᱮᱱᱟᱝ ᱨᱟᱦᱟ ᱞᱮᱱ ᱛᱟᱢᱟ? ᱱᱚᱰᱮ ᱦᱮᱡ ᱠᱟᱛᱮ ᱪᱟᱵᱟᱭᱮᱱᱟ? ᱜᱚᱴᱟ ᱫᱤᱱ ᱫᱚ ᱵᱟᱝ᱾ ᱴᱷᱤᱠ ᱜᱮᱭᱟ, ᱥᱩᱱᱩᱢᱮᱢ ᱞᱟᱜᱟᱣᱟ, ᱞᱟᱹᱭᱟᱹᱧ ᱢᱮ, ᱫᱩᱲᱩᱵᱚᱜ ᱢᱮ᱾ ᱫᱩᱲᱩᱵᱚᱜ᱾ ᱟᱢ ᱜᱚ? ᱪᱟᱯᱚᱭ ᱛᱟᱢ᱾ ᱦᱟᱞᱮᱞᱩᱭᱟ᱾ ᱵᱤᱥᱥᱚᱵᱟᱥᱤ ᱟᱢᱟᱜ ᱛᱤᱨᱮᱧ ᱡᱤᱢᱟᱹᱭ ᱫᱮᱭᱟ ᱯᱨᱚᱵᱷᱩ ᱠᱟᱨᱢᱟᱴ᱾ ᱛᱟᱞᱟ ᱵᱚᱦᱚᱜ ᱠᱷᱚᱡ ᱯᱮ ᱥᱮᱫ᱾ ᱮ ᱡᱤᱥᱩ ᱫᱟᱭᱟᱣᱟᱭ ᱢᱮ᱾ ᱮ ᱡᱤᱥᱩ ᱢᱟᱭᱟᱣᱟᱭ ᱢᱮ᱾ ᱜᱚᱲᱚ ᱟᱨ ᱵᱷᱚᱨᱟᱭ ᱢᱮ ᱯᱤᱛᱟ, ᱟᱢᱟᱜ ᱛᱤᱨᱮᱧ ᱡᱤᱢᱟᱹᱭ ᱫᱮᱭᱟ᱾ ᱩᱱᱤᱭᱟᱜ ᱡᱚᱞᱚᱱ ᱟᱨ ᱠᱚᱥᱴᱚ ᱥᱮ ᱢᱟᱢᱟ ᱫᱟᱲᱮ ᱨᱮᱱᱟᱜ ᱛᱤ ᱛᱮᱭᱟᱨ ᱠᱟᱛᱮ ᱪᱟᱯᱚ ᱡᱚᱴᱮᱫ ᱮᱢ᱾ ᱦᱟᱞᱮᱞᱩᱭᱟ᱾ ᱦᱟᱞᱮᱞᱩᱭᱟ ᱯᱤᱛᱟ, ᱫᱷᱟᱹᱱᱭᱚ ᱥᱟᱨᱦᱟᱣ ᱮᱢᱟᱢ ᱠᱟᱱᱟ, ᱜᱚᱲᱚ ᱟᱨ ᱵᱷᱚᱨᱟᱭ ᱢᱮ ᱵᱤᱥᱥᱚᱵᱟᱥᱤ ᱟᱢᱟᱜ ᱛᱤᱨᱮᱧ ᱡᱤᱢᱟᱹᱭ ᱫᱮᱭᱟ᱾ ᱵᱚᱦᱚᱜ ᱨᱮᱭᱟᱜ ᱦᱟᱹᱥᱩ ᱦᱟᱢ ᱪᱟᱵᱟᱭ ᱛᱟᱭᱟ᱾ ᱮ ᱯᱤᱛᱟ ᱯᱚᱨᱢᱮᱥᱚᱨ, ᱵᱚᱦᱚᱜ ᱠᱷᱚᱱ ᱞᱟᱛᱟᱨ ᱥᱮᱫ ᱜᱚᱴᱟ ᱦᱟᱹᱥᱩ ᱜᱮ ᱡᱮᱢᱚᱱ ᱪᱟᱵᱟ ᱠᱟᱛᱟᱭ ᱢᱮ᱾ ᱵᱟᱵᱟ ᱜᱚᱲᱚ ᱟᱨ ᱵᱷᱚᱨᱟᱭ ᱢᱮ, ᱩᱱᱠᱩ ᱪᱮᱫ ᱠᱚ ᱯᱟᱞᱚ ᱥᱮᱸᱫᱽᱨᱟ ᱠᱟᱣ ᱡᱟᱱᱟᱢ ᱯᱚᱨᱵᱚᱛ ᱛᱮ ᱡᱤᱥᱩ ᱠᱷᱨᱤᱥᱴ ᱧᱩᱛᱩᱢ ᱛᱮ᱾ ᱟᱢᱮᱱ᱾ ᱦᱟᱞᱮᱞᱩᱭᱟ᱾ ᱢᱟᱥᱮ ᱟᱹᱭᱠᱟᱹᱣ ᱛᱟᱢ᱾ ᱤᱥᱚᱨᱮ ᱥᱟᱨᱦᱟᱣ, ᱩᱱᱤ ᱤᱥᱚᱨᱮ ᱪᱟᱞᱟᱣ ᱠᱟᱱᱟ᱾ ᱢᱟ ᱫᱩᱲᱩᱵ᱾ ᱛᱟᱵᱤᱡ ᱠᱚᱛᱟᱢ ᱵᱟᱹᱱᱩᱜ ᱛᱟᱢᱟ? ᱵᱟᱹᱱᱩᱜᱼᱟ᱾ ᱯᱩᱡᱟᱹ ᱡᱤᱱᱤᱥ ᱵᱟᱹᱱᱩᱜ ᱛᱮ? ᱠᱚᱭ ᱢᱮ ᱤᱥᱚᱨ ᱵᱟᱵᱟ ᱴᱷᱮᱱ ᱫᱮᱞᱟ᱾ ᱢᱮᱛᱟᱭ ᱢᱮ, "ᱮ ᱡᱤᱥᱩ", ᱨᱚᱲ ᱢᱮ, "ᱵᱩᱜᱤ ᱠᱟᱹᱧ ᱢᱮ, ᱮ ᱡᱤᱥᱩ, ᱤᱠᱟᱹ ᱠᱟᱹᱧ ᱢᱮ, ᱮ ᱡᱤᱥᱩ, ᱤᱠᱟᱹ ᱠᱟᱹᱧ ᱢᱮ, ᱮ ᱡᱤᱥᱩ, ᱤᱠᱟᱹ ᱠᱟᱹᱧ ᱢᱮ᱾" ᱢᱟᱥᱮ ᱟᱹᱭᱠᱟᱹᱣ ᱛᱟᱢ ᱱᱤᱛᱚᱜ ᱪᱮᱫ ᱞᱮᱠᱟ ᱦᱚᱲᱢᱚ ᱱᱤᱛᱚᱜ ᱮᱱᱟᱝ ᱞᱮᱠᱟ ᱜᱮ? ᱥᱟᱢᱟᱝ ᱟᱠᱚ ᱢᱮᱱ ᱛᱟᱢᱟ, ᱢᱟ ᱵᱟᱱᱟᱨ ᱛᱤ ᱱᱚᱝᱠᱟᱭ ᱛᱟᱢ ᱢᱮ᱾ ᱦᱟᱞᱮᱞᱩᱭᱟ, ᱠᱚᱭ ᱢᱮ ᱤᱥᱚᱨ ᱵᱟᱵᱟ ᱴᱷᱮᱱ ᱡᱮᱢᱚᱱᱮ ᱵᱩᱜᱤ ᱢᱟ᱾ ᱦᱟᱞᱮᱞᱩᱭᱟ᱾ ᱮ ᱡᱤᱥᱩ ᱫᱟᱭᱟᱣᱟᱭ ᱢᱮ, ᱢᱟᱭᱟᱣᱟᱭ ᱢᱮ, ᱜᱚᱲᱚ ᱟᱨ ᱵᱷᱚᱨᱟᱢ ᱡᱟᱦᱟᱸᱴᱟᱜ ᱱᱩᱭ ᱥᱮ ᱦᱤᱡᱩᱜ ᱯᱮ᱾ ᱦᱟᱞᱮᱞᱩᱭᱟ᱾ ᱮ ᱡᱤᱥᱩ ᱚᱠᱟᱴᱟᱜ ᱢᱩᱥᱠᱤᱞ ᱢᱮᱱᱟᱜ ᱛᱟᱭᱟ ᱯᱨᱚᱵᱷᱩ ᱢᱤᱱᱩ, ᱟᱢᱟᱜ ᱛᱤᱨᱮᱧ ᱡᱤᱢᱟᱹᱭᱫᱟ, ᱥᱟᱢᱟᱱᱚ ᱠᱚᱢ ᱟᱠᱟᱱ ᱛᱟᱭᱟ, ᱥᱟᱢᱟᱱᱚ ᱠᱚᱢ ᱟᱠᱟᱱ ᱛᱟᱭᱟ ᱯᱨᱚᱵᱷᱩ᱾ ᱟᱨ ᱵᱟᱹᱲᱛᱤ ᱵᱩᱜᱤ ᱯᱨᱚᱵᱷᱩ ᱱᱩᱭ ᱵᱟᱭ ᱵᱟᱰᱟᱭ ᱠᱟᱱᱟ, ᱠᱚᱭ ᱡᱚᱝ ᱵᱟᱵᱟ᱾ ᱮ ᱡᱤᱥᱩ ᱥᱟᱹᱨᱤ ᱜᱮ ᱮᱱᱛᱮ ᱟᱢ ᱴᱷᱮᱱ ᱟᱥ ᱠᱟᱱᱟ, ᱵᱷᱚᱨᱥᱟᱣ ᱠᱟᱱᱟᱭ, ᱵᱤᱥᱣᱟᱥ ᱠᱟᱱᱟᱭ, ᱯᱟᱹᱛᱭᱟᱹᱣ ᱠᱟᱱᱟ, ᱚᱱᱟ ᱡᱚᱱᱚᱢ ᱠᱟᱛᱷᱟ ᱵᱟᱰᱟᱭ ᱧᱟᱢ ᱠᱟᱱᱟ᱾ ᱥᱤᱛᱩᱝ ᱡᱷᱟᱞᱟ ᱠᱚ ᱢᱚᱱᱮ ᱪᱟᱵᱟ ᱛᱟᱭᱟ ᱯᱨᱚᱵᱷᱩ ᱡᱤᱥᱩ ᱠᱷᱨᱤᱥᱴ᱾ ᱦᱟᱞᱮᱞᱩᱭᱟ, ᱦᱟᱞᱮᱞᱩᱭᱟ, ᱦᱟᱞᱮᱞᱩᱭᱟ᱾ ᱫᱩᱲᱩᱵ ᱠᱟᱭ ᱢᱮ᱾ ᱛᱚᱵᱮ ᱰᱟᱠᱛᱟᱨ ᱦᱟᱞᱮᱞᱩᱭᱟ, ᱦᱟᱞᱮᱞᱩᱭᱟ᱾ ᱢᱟ ᱢᱮ ᱡᱷᱤᱡ ᱛᱟᱢ, ᱵᱟᱹᱭ ᱵᱟᱹᱭ ᱛᱮ ᱡᱷᱤᱡ ᱢᱮ᱾ ᱢᱟ ᱡᱷᱤᱡ ᱛᱟᱢ᱾ ᱴᱷᱤᱠ᱾ ᱪᱮᱫ ᱞᱮᱠᱟ ᱱᱤᱛᱚᱜ? ᱨᱟᱣᱟᱞ ᱥᱮ ᱵᱟᱝ? ᱢᱟᱥᱮ ᱟᱹᱭᱠᱟᱹᱣ ᱢᱮ᱾ ᱛᱷᱟᱨᱛᱷᱟᱨᱟ ᱢᱮᱱᱟᱜ ᱛᱟᱢᱟ? ᱠᱚᱢ ᱮᱱᱟ ᱥᱮ ᱵᱟᱝ? ᱛᱷᱟᱨᱛᱷᱟᱨᱟᱜ ᱠᱟᱱ ᱛᱟᱢᱟ? ᱢᱤᱫ ᱜᱷᱟᱹᱲᱤᱡ ᱱᱚᱛᱮ ᱠᱚᱭᱚᱜ ᱢᱮ, ᱤᱧᱟᱹᱜ ᱛᱤ ᱠᱚᱭᱚᱜ ᱢᱮ᱾ ᱮ ᱯᱤᱛᱟᱭ, ᱮ ᱯᱤᱛᱟᱭ, ᱮ ᱯᱤᱛᱟᱭ, ᱮ ᱯᱤᱛᱟᱭ, ᱮ ᱯᱤᱛᱟᱭ, ᱡᱟᱸᱜᱟ ᱛᱷᱟᱨᱛᱷᱟᱨᱟᱜ ᱠᱟᱱ ᱛᱟᱭᱟ, ᱛᱷᱟᱨᱛᱷᱟᱨᱟᱜ ᱠᱟᱱ ᱛᱟᱭᱟ, ᱚᱱᱟ ᱛᱷᱟᱨᱛᱷᱟᱨᱟ ᱦᱚᱸ ᱪᱟᱵᱟᱭ ᱛᱟᱭ ᱢᱮ ᱯᱨᱚᱵᱷᱩ᱾ ᱚᱱᱟ ᱛᱷᱟᱨᱛᱷᱟᱨᱟ ᱦᱚᱸ ᱪᱟᱵᱟᱭ ᱛᱟᱭ ᱢᱮ ᱯᱤᱛᱟ, ᱫᱟᱱᱮ ᱩᱛᱟᱹᱨᱟᱭ ᱮᱢᱟᱢ ᱠᱟᱱᱟ᱾ ᱢᱤᱱᱩ ᱟᱢᱟᱜ ᱛᱤᱨᱤᱧ ᱡᱩᱢᱟᱹᱭ ᱫᱟ ᱯᱨᱚᱵᱷᱩ ᱡᱤᱥᱩ᱾ ᱮ ᱵᱟᱵᱟ, ᱚᱠᱚᱭ ᱪᱚᱝ ᱵᱟᱭ ᱵᱟᱰᱟᱭ ᱠᱟᱱᱟ᱾ ᱡᱮᱢᱚᱱ ᱯᱨᱚᱵᱷᱩ ᱡᱤᱥᱩ ᱥᱮ ᱡᱟᱡᱩ ᱵᱮᱥ ᱪᱟᱵᱟᱭ ᱛᱟᱭᱟ, ᱵᱟᱵᱟ, ᱱᱚᱣᱟ ᱡᱟᱸᱜᱟ ᱨᱮᱭᱟᱜ ᱛᱷᱟᱨᱛᱷᱟᱨᱟ᱾ ᱮ ᱯᱤᱛᱟ, ᱟᱢᱟᱜ ᱛᱤᱨᱤᱧ ᱡᱩᱢᱟᱹᱭ ᱫᱟ ᱵᱟᱹᱲᱛᱤ ᱛᱮ ᱠᱚ ᱞᱟᱹᱠ ᱨᱮ ᱥᱟᱨ ᱡᱟᱱᱟᱢ ᱠᱚ᱾ ᱵᱟᱵᱟ, ᱡᱤᱥᱩ ᱠᱷᱨᱤᱥᱴ ᱧᱩᱛᱩᱢ ᱛᱮ᱾ ᱟᱢᱮᱱ᱾ ᱟᱢᱮᱱ᱾ ᱦᱟᱞᱮᱞᱩᱭᱟ᱾ ᱢᱟᱥᱮ ᱟᱹᱭᱠᱟᱹᱣ ᱢᱮ᱾ ᱚᱸᱰᱮ ᱞᱟᱲᱟᱣ ᱛᱟᱢ ᱡᱟᱸᱜᱟ᱾ ᱩᱱᱟᱹᱜ ᱜᱮ ᱢᱮᱱᱟᱜᱼᱟ, ᱩᱱᱟᱹᱜ ᱜᱮ ᱠᱚᱢ ᱮᱱᱟ ᱥᱮ ᱵᱟᱝ? ᱰᱷᱮᱨ ᱠᱚᱢ ᱮᱱᱟ᱾ ᱦᱟᱞᱠᱟ ᱠᱚᱢ᱾ ᱢᱟ ᱵᱟᱱᱟᱨ ᱛᱤ ᱯᱷᱟᱭᱞᱟᱣ ᱢᱮ᱾ ᱱᱚᱝᱠᱟ ᱪᱚᱴ ᱥᱮᱫ ᱫᱮᱞᱟ᱾ ᱦᱟᱞᱮᱞᱩᱭᱟ, ᱡᱚᱛᱚ ᱦᱚᱲ ᱵᱚᱱ ᱱᱚᱝᱠᱟᱭᱟ ᱢᱟ᱾ ᱦᱟᱞᱮᱞᱩᱭᱟ, ᱚᱸᱰᱮ ᱫᱩᱲᱩᱵ ᱠᱟᱛᱮ ᱜᱮ ᱫᱮᱞᱟ ᱵᱚᱱ ᱠᱚᱭᱮᱭᱟ ᱱᱩᱭ᱾ ᱟᱹᱰᱤ ᱢᱩᱥᱠᱤᱞ ᱨᱮ ᱢᱮᱱᱟᱭᱟ᱾ ᱟᱭᱢᱟ ᱫᱤᱱ ᱠᱷᱚᱱ ᱱᱚᱝᱠᱟᱜ ᱠᱟᱱᱟ᱾ ᱮ ᱡᱤᱥᱩ ᱢᱚᱱᱮ ᱟᱢᱟᱜ ᱛᱤᱨᱤᱧ ᱡᱤᱢᱟᱹᱭ ᱫᱮᱭᱟ ᱢᱤᱱᱩ᱾ ᱦᱟᱞᱮᱞᱩᱭᱟ᱾ ᱦᱟᱞᱮᱞᱩᱭᱟ, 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 ᱦᱟᱞᱮᱞᱩᱭᱟ᱾ ᱮ ᱯᱤᱛᱟ ᱯᱨᱚᱢᱮᱥᱣᱚᱨ, ᱡᱤᱥᱩ ᱫᱟᱭᱟᱣᱟᱭ ᱢᱮ᱾ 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 ᱯᱨᱚᱵᱷᱩ ᱡᱤᱥᱩ ᱪᱟᱵᱟᱭ ᱛᱟᱭ ᱢᱮ᱾ ᱪᱟᱵᱟᱭ ᱛᱟᱭ ᱢᱮ᱾ ᱦᱟᱞᱮᱞᱩᱭᱟ᱾ ᱦᱟᱞᱮᱞᱩᱭᱟ᱾ ᱵᱟᱵᱟ, ᱵᱟᱵᱟ, ᱡᱤᱥᱩ ᱠᱷᱨᱤᱥᱴ ᱧᱩᱛᱩᱢ ᱛᱮ, ᱟᱢᱮᱱ᱾ ᱢᱟ ᱢᱮᱫ ᱡᱷᱤᱡ ᱛᱟᱢ᱾ ᱢᱟ ᱡᱷᱤᱡ ᱢᱮ᱾ ᱥᱮ ᱟᱹᱭᱠᱟᱹᱣ ᱢᱮ ᱱᱤᱛᱚᱜ᱾ ᱪᱟᱵᱟᱜ ᱛᱟᱢᱟ᱾ ᱞᱟᱸᱜᱟ ᱢᱮᱱᱟᱜ ᱛᱟᱢᱟ᱾ ᱱᱚᱣᱟ ᱵᱟᱦᱟ ᱯᱮ ᱫᱚᱢ ᱵᱮᱸᱜᱮᱫ ᱠᱟᱜ ᱢᱮ᱾ ᱞᱟᱸᱜᱟ ᱱᱤᱛ ᱪᱟᱵᱟᱜ ᱛᱟᱢᱟ᱾ ᱤᱥ, ᱞᱟᱸᱜᱟ ᱢᱮᱱᱟᱜ ᱛᱟᱭᱟ᱾ ᱤᱥ, ᱤᱥ, ᱢᱟ ᱟᱹᱭᱠᱟᱹᱣ ᱛᱟᱢ᱾ ᱪᱮᱫ ᱞᱮᱠᱟ ᱱᱤᱛᱚᱜ ᱞᱟᱸᱜᱟ? ᱵᱟᱝ ᱞᱟᱸᱜᱟ ᱪᱟᱵᱟᱭᱮᱱᱟ ᱥᱮ? ᱪᱟᱵᱟᱭᱮᱱᱟ᱾ ᱤᱥᱚᱨᱮ ᱥᱟᱨᱦᱟᱣ ᱢᱟ, ᱟᱭᱢᱟ ᱥᱟᱨᱦᱟᱣ᱾ ᱠᱚᱢ ᱮᱱᱟ ᱰᱷᱮᱨ? ᱪᱟᱵᱟᱜ ᱛᱟᱢᱟ, ᱱᱮᱰᱮ ᱛᱟᱦᱮᱱ ᱨᱮᱜᱮ ᱪᱟᱵᱟᱜ ᱛᱟᱢᱟ᱾ ᱢᱟ ᱪᱟᱞᱟᱜ ᱢᱮ ᱟᱢᱟᱜ ᱡᱟᱭᱜᱟ᱾ ᱟᱞᱚᱢ ᱟᱥ ᱪᱷᱩᱴᱟᱹᱜᱼᱟ, ᱢᱚᱡᱚᱜ᱾ ᱛᱮᱦᱮᱧ ᱚᱠᱟ ᱵᱚᱱ ᱠᱟᱹᱢᱤ ᱠᱟᱱ, ᱟᱹᱰᱤ ᱜᱚᱨᱚᱢ᱾